ᱥᱟᱱᱟᱢ ᱜᱟᱛᱮ ᱠᱚ ᱡᱚᱦᱟᱨ ᱜᱮ ᱛᱟᱵᱚᱱ, ᱤᱧ ᱜᱮ ᱯᱷᱟᱹᱜᱩ ᱠᱤᱥᱠᱩ᱾ ᱟᱨ ᱛᱮᱦᱮᱧᱟᱜ ᱵᱞᱚᱜ ᱨᱮ ᱟᱯᱮ ᱥᱟᱱᱟᱢ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱛᱚ ᱜᱟᱛᱮ ᱠᱚ, ᱛᱮᱦᱮᱧᱟᱜ ᱵᱞᱚᱜ ᱨᱮᱫᱚ ᱟᱞᱮᱭᱟᱜ ᱵᱟᱲᱜᱮ ᱨᱮ ᱟᱹᱰᱤ ᱞᱮᱠᱟᱱ ᱫᱟᱨᱮ ᱠᱚ ᱨᱚᱦᱚᱭ ᱦᱩᱭ ᱟᱠᱟᱱᱟ ᱛᱟᱵᱚᱱ, ᱚᱱᱟ ᱫᱟᱨᱮ ᱠᱚᱜᱮᱧ ᱫᱮᱠᱷᱟᱣ ᱟᱵᱚᱱᱟ᱾ ᱟᱹᱰᱤ ᱫᱤᱱ ᱫᱷᱟᱨᱟ ᱨᱮ ᱱᱚᱣᱟ ᱵᱞᱚᱜ ᱢᱤᱫᱴᱮᱱ ᱟᱯᱞᱳᱰ ᱞᱮᱫ ᱛᱟᱦᱮᱱ, ᱱᱚᱣᱟ ᱫᱟᱨᱮ ᱠᱚᱜᱮᱧ ᱫᱮᱠᱷᱟᱣ ᱞᱮᱫᱼᱟ᱾ ᱛᱚ ᱩᱱ ᱡᱚᱦᱚᱜ ᱫᱚ ᱦᱩᱰᱤᱧ ᱦᱩᱰᱤᱧ ᱛᱟᱦᱮᱸ ᱠᱟᱱᱟ᱾ ᱛᱚ ᱚᱱᱟ ᱫᱟᱨᱮ ᱠᱚᱜᱮ ᱡᱟᱦᱟᱸ ᱛᱤᱱᱟᱹᱜ ᱢᱟᱨᱟᱝ ᱟᱠᱟᱱᱟ, ᱛᱤᱱᱟᱹᱜ ᱢᱟᱨᱟᱝ ᱟᱠᱟᱱᱟ, ᱚᱱᱟ ᱠᱚᱜᱮᱧ ᱫᱮᱠᱷᱟᱣ ᱟᱯᱮᱭᱟ ᱛᱟᱵᱚᱱ᱾ ᱟᱨ ᱡᱟᱦᱟᱸᱭ ᱜᱮ ᱱᱚᱣᱟ ᱪᱮᱱᱮᱞ ᱨᱮᱵᱚᱱ ᱱᱟᱣᱟ ᱜᱮᱭᱟ, ᱱᱤᱦᱟᱹᱛᱤ ᱪᱮᱱᱮᱞ ᱥᱟᱵᱥᱠᱨᱟᱭᱤᱵ ᱛᱟᱵᱚᱱ ᱢᱟ, ᱤᱧ ᱜᱚᱲᱚ ᱮᱢᱚᱜ ᱢᱟ, ᱥᱟᱯᱳᱨᱴ ᱮᱢᱚᱜ ᱢᱟ ᱜᱟᱛᱮ ᱠᱚ᱾ ᱛᱚ ᱤᱧᱟᱹᱜ ᱵᱷᱤᱰᱤᱭᱳ ᱵᱮᱱᱟᱣ ᱨᱮ ᱤᱱᱴᱟᱨᱮᱥᱴ ᱦᱤᱡᱩᱜ ᱛᱤᱧᱟᱹ᱾ ᱛᱚ ᱫᱮᱞᱟᱝ ᱵᱚᱱ ᱚᱱᱟ ᱫᱟᱨᱮ ᱠᱚᱜᱮ ᱵᱚᱱ ᱧᱮᱞᱟ᱾ ᱫᱮᱞᱟᱝ ᱵᱚᱱ ᱦᱟᱱᱛᱮ ᱮᱦᱚᱵ ᱥᱮᱱ ᱠᱷᱚᱱ ᱵᱚᱱ ᱧᱮᱞ ᱟᱹᱜᱩᱭᱟ᱾ ᱟᱨ ᱦᱟᱱᱛᱮ ᱯᱟᱹᱪᱷᱞᱟᱹ ᱥᱮᱫ ᱫᱚ ᱵᱩᱨᱩ ᱠᱚ ᱢᱮᱱᱟᱜᱼᱟ ᱛᱟᱵᱚᱱ᱾ ᱚᱱᱟ ᱰᱩᱝᱨᱤ ᱪᱮᱛᱟᱱ ᱨᱮ ᱱᱟᱦᱟᱜ ᱨᱚᱦᱚᱭ ᱦᱩᱭ ᱟᱠᱟᱱᱟ ᱱᱚᱣᱟ ᱠᱚᱫᱚ᱾ ᱟᱨ ᱮᱱᱟᱝ ᱥᱮᱛᱟᱜ ᱵᱮᱲᱟ ᱫᱚ ᱡᱟᱹᱯᱩᱫ ᱧᱚᱜ ᱠᱮᱜᱼᱟ ᱛᱟᱵᱚᱱ, ᱟᱨ ᱱᱤᱛᱚᱜ ᱫᱚᱭ ᱛᱷᱤᱨ ᱟᱠᱟᱜᱼᱟ᱾ ᱟᱨ ᱟᱯᱮ ᱥᱮᱱ ᱛᱟᱵᱚ ᱫᱟᱜ ᱡᱟᱹᱯᱩᱫ ᱠᱚ ᱪᱮᱫ ᱞᱮᱠᱟ, ᱠᱚᱢᱮᱱᱴ ᱠᱟᱛᱮ ᱱᱤᱦᱟᱹᱛᱤ ᱞᱟᱹᱭ ᱢᱟ᱾ ᱛᱚ ᱫᱮᱞᱟᱝ ᱵᱚᱱ ᱚᱱᱟ ᱰᱩᱝᱨᱤ ᱪᱮᱛᱟᱱ ᱠᱷᱚᱱ ᱚᱱᱟ ᱵᱩᱨᱩ ᱫᱷᱟᱨᱮ ᱠᱷᱚᱱᱟᱜ ᱵᱷᱤᱭᱩ ᱠᱚᱦᱚᱸ ᱠᱤᱪᱷᱩ ᱵᱚᱱ ᱫᱮᱠᱷᱟᱣ ᱧᱚᱜ ᱟᱵᱚᱱᱟᱹᱧ᱾ ᱦᱟᱱ ᱦᱟᱱᱛᱮ ᱠᱚ ᱵᱩᱨᱩ ᱢᱮᱱᱟᱜᱼᱟ᱾ ᱛᱚ ᱵᱩᱨᱩ ᱚᱱᱮ ᱚᱱᱠᱟ ᱥᱮᱨᱢᱟ ᱨᱤᱢᱤᱞ ᱠᱚ ᱛᱟᱵᱚᱱ᱾ ᱛᱟᱨᱟᱥᱤᱧ ᱵᱮᱲᱟ ᱨᱮᱱᱟᱜ ᱵᱷᱤᱭᱩ ᱟᱹᱰᱤ ᱪᱮᱦᱨᱟ ᱧᱮᱞᱚᱜᱼᱟ, ᱚᱱᱮ ᱚᱱᱠᱟ ᱧᱮᱞᱚᱜ ᱠᱟᱱᱟ᱾ ᱱᱟᱦᱟ ᱯᱟᱥᱴᱟ ᱵᱚᱱ ᱧᱮᱞ ᱧᱚᱜᱟ᱾ ᱦᱟᱱᱛᱮ ᱫᱚ ᱪᱟᱸᱫᱚ, ᱥᱤᱧ ᱪᱟᱸᱫᱚᱭ ᱦᱟᱹᱥᱩᱨᱚᱜ ᱠᱟᱱᱟ, ᱚᱱᱮ ᱚᱱᱠᱟ ᱨᱤᱢᱤᱞ ᱠᱚ᱾ ᱦᱟᱱᱛᱮ ᱚᱱᱮ ᱚᱱᱟ ᱫᱚ ᱨᱟᱹᱝᱲᱤ ᱵᱩᱨᱩ ᱠᱚ ᱢᱮᱛᱟ ᱠᱟᱜᱼᱟ ᱛᱟᱵᱚᱱ ᱜᱟᱛᱮ ᱠᱚ᱾ ᱥᱩᱨ ᱠᱚᱨᱮᱱ ᱫᱚ ᱱᱟᱦᱟᱜ ᱵᱚᱱ ᱵᱟᱲᱟᱭ ᱜᱮᱭᱟ᱾ ᱦᱟᱱᱛᱮ ᱚᱱᱮ ᱚᱱᱠᱟ ᱧᱮᱞᱚᱜ ᱠᱟᱱᱟ ᱮᱠᱫᱚᱢ ᱥᱮᱨᱢᱟ ᱨᱤᱢᱤᱞ ᱠᱚ᱾ ᱛᱚ ᱫᱮᱞᱟ ᱵᱚᱱ ᱱᱤᱛᱚᱜ ᱫᱚ ᱫᱟᱨᱮᱧ ᱫᱮᱠᱷᱟᱣ ᱵᱚᱱᱟ᱾ ᱛᱚ ᱱᱚᱜᱼᱚ ᱱᱚᱰᱮ ᱠᱷᱚᱱ ᱮᱦᱚᱵ ᱟᱠᱟᱱᱟ ᱛᱟᱵᱚᱱ᱾ ᱱᱚᱣᱟ ᱫᱚ ᱱᱟᱦᱟᱜ ᱩᱞ ᱫᱟᱨᱮ ᱢᱟᱨᱟᱝ ᱧᱚᱜ ᱟᱠᱟᱱ ᱜᱮᱭᱟ ᱱᱟᱦᱟᱜ, ᱱᱮ ᱱᱤᱱᱟᱹᱜ ᱢᱟᱨᱟᱝ ᱛᱟᱵᱚᱱ᱾ ᱟᱨ ᱱᱚᱜᱼᱚᱭ ᱢᱤᱫᱴᱟᱝ, ᱱᱚᱣᱟ ᱞᱟᱭᱤᱱ ᱛᱮᱫᱚ ᱩᱞ ᱫᱟᱨᱮ ᱜᱮ ᱨᱚᱦᱚᱭ ᱟᱠᱟᱱᱟ᱾ ᱱᱚᱜᱼᱚᱭ ᱱᱚᱣᱟ ᱥᱤᱨᱤᱭᱟᱞ ᱛᱮ ᱩᱞ ᱫᱟᱨᱮ ᱜᱮ᱾ ᱱᱚᱣᱟ ᱢᱤᱫᱴᱟᱝ, ᱱᱚᱣᱟ ᱢᱤᱫᱴᱟᱝ, ᱱᱚᱜᱼᱚ ᱱᱚᱣᱟ ᱠᱚ᱾ ᱱᱚᱣᱟ ᱩᱞ ᱫᱚ ᱦᱩᱰᱤᱧ ᱦᱩᱰᱤᱧ ᱠᱷᱚᱱ ᱜᱮ ᱡᱚᱜ ᱠᱟᱱᱟ ᱛᱟᱦᱮᱱ, ᱠᱩᱞᱢᱤ ᱩᱞ ᱠᱟᱱᱟ, ᱱᱮᱥ ᱦᱚᱸ ᱡᱚ ᱞᱮᱱ ᱜᱮᱭᱟ᱾ ᱟᱫᱚ ᱡᱚ ᱞᱮᱱᱟ ᱛᱟᱦᱮᱸ ᱫᱚ ᱠᱚᱢ ᱥᱚᱢ, ᱟᱫᱚ ᱫᱟᱨᱮ ᱦᱩᱰᱤᱧ ᱜᱮᱭᱟ ᱥᱮ, ᱮᱱᱠᱷᱟᱱ ᱩᱱᱟᱹᱜ ᱡᱳᱨᱥᱳᱨ ᱩᱛᱟᱹᱨ ᱫᱚ ᱱᱟᱦᱟᱜ ᱵᱟᱭ ᱡᱚᱜ ᱠᱟᱱᱟ᱾ ᱛᱚᱵᱮ ᱡᱚ ᱫᱚ ᱜᱤᱫᱽᱨᱟᱹ ᱠᱷᱚᱱ ᱜᱮ ᱡᱚᱜᱼᱟ ᱛᱟᱦᱮᱱ᱾ ᱩᱞ ᱫᱟᱨᱮ ᱫᱚ ᱪᱟᱵᱟᱭᱮᱱᱟ᱾ ᱫᱩᱭ ᱪᱟᱨ, ᱫᱩᱭ ᱪᱷᱚ, ᱫᱩᱭ ᱟᱴᱴᱤ ᱨᱚᱦᱚᱭ ᱟᱠᱟᱱᱟ ᱴᱳᱴᱟᱞ ᱛᱟᱵᱚᱱ᱾ ᱟᱨ ᱱᱚᱜᱼᱚ ᱱᱚᱛᱮ ᱫᱚ ᱢᱮᱨᱟᱞ ᱫᱟᱨᱮ ᱢᱮᱱᱟᱜᱼᱟ᱾ ᱱᱩᱠᱩ ᱢᱮᱨᱟᱞ ᱫᱟᱨᱮ ᱫᱚ ᱫᱮᱞᱟ ᱵᱚᱱ ᱥᱩᱨ ᱠᱷᱚᱱᱤᱧ ᱫᱮᱠᱷᱟᱣ ᱧᱚᱜ ᱟᱵᱚᱱ ᱠᱟᱱᱟ᱾ ᱱᱩᱜᱼᱩ ᱱᱩᱭ ᱢᱮᱨᱟᱞ ᱫᱟᱨᱮ ᱦᱟᱭᱮᱥᱴ ᱱᱟᱦᱟᱜ ᱮ ᱢᱟᱨᱟᱝ ᱠᱟᱱᱟ ᱛᱟᱵᱚᱱ᱾ ᱚᱱᱮ ᱚᱱᱠᱟ ᱚᱠᱚᱭ ᱪᱚᱠᱚ ᱯᱮᱴᱮᱡ ᱠᱮᱜᱼᱟ, ᱪᱮ ᱟᱡ ᱛᱮᱜᱮ ᱚᱱᱠᱟ ᱟᱠᱟᱱᱟ᱾ ᱱᱚᱰᱮ ᱠᱟᱹᱡ ᱵᱮᱢᱟᱨᱚᱜ ᱠᱟᱱᱟ ᱫᱟᱨᱮ ᱠᱚ ᱛᱟᱵᱚᱱ, ᱯᱚᱠᱚ ᱠᱚᱠᱚ ᱡᱚᱢ ᱧᱚᱜᱮᱜᱼᱟ᱾ ᱚᱱᱟ ᱪᱮᱫ ᱨᱟᱱ ᱠᱚᱪᱚ ᱥᱯᱨᱮ ᱦᱩᱭᱩᱜᱼᱟ, ᱦᱟᱯᱮ ᱠᱟᱹᱴᱤᱡ ᱩᱱᱠᱩ ᱨᱟᱱ ᱵᱟᱞᱟ ᱫᱚᱠᱟᱱ ᱥᱟᱞᱟᱜ ᱠᱚ, ᱩᱱᱠᱩ ᱯᱷᱟᱨᱢᱟᱨ ᱠᱨᱩᱥᱤ ᱵᱟᱞᱟ ᱥᱟᱞᱟᱜ ᱠᱚᱱᱴᱟᱠᱴ ᱧᱚᱜ ᱦᱩᱭᱩᱜᱼᱟ ᱠᱟᱹᱴᱤᱡ, ᱨᱟᱱ ᱠᱚ ᱟᱹᱜᱩ ᱠᱟᱛᱮ ᱥᱯᱨᱮ ᱦᱩᱭᱩᱜᱼᱟ᱾ ᱛᱟᱨᱯᱚᱨᱮ ᱚᱲᱟᱜ ᱠᱚᱨᱮ ᱜᱮ ᱮᱠᱞᱟ ᱛᱟᱦᱮᱸ ᱦᱩᱭᱩᱜ ᱠᱟᱱᱟ ᱪᱮ, ᱩᱱᱟᱹᱜ ᱠᱮᱭᱟᱨ ᱠᱚ ᱛᱟᱵᱚᱱ ᱜᱟᱛᱮ ᱠᱚ ᱵᱟᱹᱧ ᱤᱫᱤ ᱫᱟᱲᱮᱭᱟᱜ ᱠᱟᱱᱟ ᱱᱚᱣᱟ ᱫᱟᱨᱮ ᱠᱚᱨᱮᱱᱟᱜ, ᱟᱹᱰᱤ ᱥᱮᱫ ᱠᱟᱹᱢᱤ ᱪᱮ᱾ ᱢᱮᱨᱟᱞ ᱫᱟᱨᱮ᱾ ᱱᱩᱜᱼᱩ ᱱᱩᱭ ᱦᱚᱸ ᱟᱹᱰᱤ ᱡᱳᱨᱮ ᱡᱷᱩᱲ ᱟᱠᱟᱱᱟ, ᱢᱟᱨᱟᱝ ᱟᱠᱟᱱᱟᱭ᱾ ᱚᱱᱟ ᱠᱚᱫᱚ ᱢᱮᱨᱟᱞ ᱫᱟᱨᱮ ᱛᱟᱵᱚᱱ᱾ ᱟᱹᱰᱤᱜᱟᱱ ᱫᱟᱨᱮ ᱨᱚᱦᱚᱭ ᱞᱮᱱᱟ, ᱟᱫᱚ ᱚᱠᱚᱭ ᱠᱚᱪᱚ ᱠᱚ ᱜᱚᱡ ᱤᱫᱤᱭᱮᱱᱟ᱾ ᱛᱟᱨᱯᱚᱨᱮ ᱱᱤᱭᱟᱹ ᱫᱟᱜ ᱫᱤᱱ ᱜᱮ ᱦᱩᱱᱟᱹᱝ ᱨᱚᱦᱚᱭ, ᱟᱫᱚ ᱨᱚᱦᱚᱭ ᱠᱚ ᱦᱟᱯᱮ ᱥᱚᱢᱚᱭ ᱵᱟᱭ ᱧᱟᱢᱚᱜ ᱠᱟᱱᱟ, ᱮᱠᱫᱚᱢ ᱟᱹᱰᱤ ᱞᱮᱠᱟ ᱠᱟᱹᱢᱤ, ᱮᱠᱫᱚᱢ ᱮᱠᱞᱟ ᱛᱮ ᱵᱟᱭ ᱠᱚᱵᱷᱟᱨ ᱫᱷᱟᱨᱟᱜ ᱠᱟᱱᱟ ᱛᱟᱵᱚ᱾ ᱚᱲᱟᱜ ᱠᱚᱨᱮ ᱮᱠᱞᱟ ᱫᱷᱟᱨᱟ ᱜᱮ ᱛᱟᱦᱮᱸ ᱦᱩᱭᱩᱜ ᱠᱟᱱᱟ, ᱦᱮᱸ ᱪᱮ ᱜᱟᱛᱮ ᱠᱚ? ᱱᱚᱜᱼᱚ ᱱᱚᱰᱮ ᱫᱚ ᱯᱩᱨᱟᱹ ᱮᱴᱮᱫ ᱦᱩᱭ ᱟᱠᱟᱱᱟ, ᱜᱷᱟᱱᱴᱟᱲ ᱫᱟᱨᱮ ᱠᱟᱱᱟ ᱛᱟᱵᱚᱱ᱾ ᱟᱹᱰᱤ ᱠᱚᱥᱴᱚ ᱛᱮ ᱱᱩᱭᱤᱧ ᱵᱟᱧᱪᱟᱣ ᱟᱠᱟᱫᱮᱭᱟ᱾ ᱥᱚᱢᱚᱭ ᱨᱮ ᱱᱚᱣᱟ ᱵᱷᱤᱛᱨᱤ ᱠᱚᱨᱮ ᱦᱚᱸᱠᱚ ᱜᱩᱯᱤᱭᱟ ᱛᱟᱵᱚᱱ, ᱮᱴᱮᱫ ᱟᱠᱟᱫ ᱨᱮᱦᱚᱸᱧ ᱦᱚᱲ ᱢᱤᱢᱤᱫᱴᱟᱝ ᱵᱟᱠᱚ ᱢᱟᱱᱟᱣ ᱫᱷᱟᱨᱟᱭᱟ᱾ ᱟᱨ ᱪᱤᱠᱟᱹᱭᱟᱵᱚᱱ, ᱟᱹᱛᱩ ᱴᱚᱞᱟ ᱚᱱᱠᱟᱱ ᱫᱷᱟᱨᱟ ᱜᱮᱭᱟ᱾ ᱵᱷᱤᱛᱨᱤ ᱠᱚᱨᱮ ᱦᱚᱸ ᱢᱮᱨᱚᱢ ᱠᱚᱠᱚ ᱜᱩᱯᱤᱭᱟ, ᱟᱲᱟᱜ ᱜᱤᱰᱤ ᱠᱟᱠᱚᱣᱟ ᱠᱚ, ᱮᱱᱠᱷᱟᱱ ᱡᱚᱢᱟᱠᱚ ᱥᱚᱢᱚᱭ ᱨᱮ᱾ ᱟᱨ ᱛᱟᱨᱯᱚᱨᱮ ᱱᱚᱣᱟ ᱠᱚᱨᱮ ᱦᱚᱸ ᱜᱚᱴᱟ ᱨᱚᱦᱚᱭ ᱞᱮᱱᱟ, ᱱᱚᱣᱟ ᱠᱚᱨᱮ ᱜᱚᱡ ᱟᱹᱫᱷᱤᱭᱮᱱᱟ ᱠᱚ ᱛᱟᱵᱚᱱ, ᱟᱨ ᱫᱚᱲᱦᱟ ᱦᱟᱯᱮ ᱵᱟᱹᱧ ᱨᱚᱦᱚᱭ ᱫᱟᱲᱮ ᱟᱠᱟᱫᱼᱟ᱾ ᱦᱟᱱᱛᱮ ᱨᱮ ᱵᱟᱨᱭᱟ ᱟᱹᱰᱤ ᱠᱚᱥᱴᱞᱤ ᱫᱟᱨᱮ ᱠᱤᱱ ᱛᱟᱦᱮᱸ ᱠᱟᱱᱟ, ᱩᱱᱠᱤᱱ ᱦᱚᱸ ᱡᱚᱢ ᱡᱚᱢ ᱛᱮᱠᱚ ᱡᱚᱢ ᱜᱚᱡ ᱤᱫᱤᱭᱮᱫ ᱠᱤᱱᱟ ᱱᱟᱦᱟᱜ᱾ ᱫᱮᱞᱟ ᱵᱚᱱ ᱥᱩᱨ ᱪᱟᱞᱟᱣ ᱠᱟᱛᱮᱧ ᱫᱮᱠᱷᱟᱣ ᱟᱵᱚᱱ ᱠᱟᱱᱟ, ᱱᱟᱥᱮ ᱱᱟᱥᱮ ᱫᱚᱠᱤᱱ ᱵᱟᱧᱪᱟᱣ ᱠᱟᱱᱟ ᱱᱟᱦᱟᱜ ᱯᱟᱞᱮᱫ᱾ ᱱᱚᱰᱮ ᱢᱤᱫᱴᱟᱝ ᱦᱩᱰᱤᱧ ᱦᱩᱰᱤᱧ ᱢᱮᱨᱟᱞ ᱫᱟᱨᱮ ᱢᱮᱱᱟᱭᱟ, ᱡᱤᱱᱛᱟᱹ ᱜᱮᱭᱟᱭ ᱱᱟᱦᱟᱜ᱾ ᱚᱱᱮ ᱚᱱᱠᱟ ᱠᱚ ᱡᱚᱢᱮᱫᱼᱟ ᱛᱟᱵᱚ, ᱚᱱᱮ ᱚᱱᱠᱟ ᱢᱮᱨᱚᱢ ᱠᱚ ᱡᱚᱢ ᱦᱚᱪᱚᱭᱮᱫ ᱠᱚᱣᱟ, ᱵᱟᱭ ᱦᱟᱨᱟ ᱫᱟᱲᱮᱭᱟᱜ ᱠᱟᱱᱟ ᱚᱱᱟ ᱞᱟᱹᱜᱤᱫ᱾ ᱟᱫᱷᱟᱱ ᱫᱟᱨᱮ ᱫᱚᱠᱚ ᱠᱩᱢᱵᱽᱲᱩ ᱠᱮᱜᱼᱟ ᱛᱟᱵᱚᱱ᱾ ᱟᱨᱦᱚᱸ ᱟᱹᱰᱤᱜᱟᱱ ᱨᱚᱦᱚᱭ ᱞᱮᱱᱟ, ᱟᱫᱷᱟᱱ ᱫᱚ ᱜᱚᱡ ᱮᱱᱟ, ᱟᱫᱷᱟᱱ ᱫᱚᱠᱚ ᱠᱩᱢᱵᱽᱲᱩ ᱠᱮᱜᱼᱟ᱾ ᱱᱚᱝᱠᱟ ᱱᱩᱭ ᱦᱚᱸ ᱡᱤᱱᱛᱟᱹ ᱜᱮᱭᱟ, ᱥᱟᱜᱮᱱᱚᱜ ᱠᱟᱱᱟᱭ᱾ ᱮᱠᱫᱚᱢ ᱟᱹᱪᱩ ᱠᱟᱛᱮ ᱨᱮᱦᱚᱸ ᱨᱚᱦᱚᱭ ᱦᱩᱭᱩᱜᱼᱟ᱾ ᱨᱚᱦᱚᱭᱤᱧ ᱢᱮᱱᱮᱫᱼᱟ, ᱤᱭᱟᱹ ᱛᱟᱵᱚᱱ ᱮᱴᱮᱫ ᱦᱚᱪᱚ ᱦᱩᱭᱩᱜᱼᱟ᱾ ᱛᱟᱞᱟᱨᱤᱧ ᱟᱹᱪᱩ ᱞᱮᱫ ᱠᱚᱣᱟ, ᱩᱱᱠᱩ ᱵᱟᱨᱥᱤᱧ ᱜᱟᱱ ᱠᱚ ᱠᱟᱹᱢᱤᱭᱟᱫᱤᱧᱟ, ᱟᱨᱦᱚᱸ ᱵᱟᱠᱚ ᱥᱚᱢᱚᱭᱮᱱᱟ᱾ ᱟᱨ ᱦᱚᱲ ᱵᱷᱚᱨᱥᱟ ᱢᱟ ᱚᱱᱠᱟ ᱫᱷᱟᱨᱟᱜ ᱜᱮᱭᱟ ᱛᱟᱵᱚᱱ, ᱦᱮᱸ ᱪᱮ? ᱟᱨ ᱟᱯᱱᱟᱨ ᱢᱟ ᱟᱹᱰᱤ ᱵᱤᱡᱤ ᱫᱷᱟᱨᱟ ᱦᱚᱲ᱾ ᱱᱚᱣᱟ ᱫᱚ ᱞᱤᱪᱩ ᱪᱮ ᱪᱤᱠᱩ ᱫᱟᱨᱮ ᱠᱚ ᱢᱮᱛᱟ ᱠᱟᱜ ᱛᱟᱵᱚᱱ, ᱦᱮᱸ ᱪᱮ? ᱦᱤᱲᱤᱧ ᱧᱚᱜ ᱠᱟᱜ ᱟᱹᱧ ᱦᱟᱸᱜ ᱧᱩᱛᱩᱢ, ᱠᱤᱱᱛᱩ ᱤᱱᱟᱹ ᱵᱟᱨᱭᱟ ᱚᱯᱥᱚᱱ ᱠᱷᱚᱱ ᱦᱟᱸᱜ ᱤᱱᱟᱹᱜᱮ, ᱞᱤᱪᱩ ᱵᱟᱠᱷᱟᱱ ᱪᱤᱠᱩ᱾ ᱟᱹᱰᱤ ᱪᱮᱦᱨᱟ ᱱᱚᱣᱟ ᱯᱟᱡᱷᱟᱲ ᱞᱟᱱᱟ, ᱮᱠᱫᱚᱢ ᱱᱚᱜᱼᱚ ᱱᱚᱝᱠᱟ ᱠᱚ ᱡᱚᱢ ᱴᱷᱩᱲᱜᱩᱫ ᱦᱚᱪᱚ ᱟᱠᱟᱫ ᱛᱟᱵᱚᱱ᱾ ᱡᱤᱱᱛᱟᱹ ᱜᱮᱭᱟ ᱡᱤᱱᱛᱟᱹ ᱫᱚ᱾ ᱮᱴᱮᱫ ᱦᱩᱱᱟᱹᱝ ᱵᱟᱣᱩᱱᱰᱟᱨᱤ ᱫᱚᱨᱠᱟᱨᱚᱜ ᱠᱟᱱᱟ, ᱟᱫᱚ ᱦᱟᱯᱮ ᱪᱮᱥᱴᱟ ᱦᱩᱭᱩᱜ ᱠᱟᱱᱟ, ᱮᱴᱮᱫ ᱦᱚᱪᱚ ᱦᱩᱭᱩᱜᱼᱟ᱾ ᱠᱷᱟᱱ ᱱᱤᱡᱮ ᱜᱮ ᱢᱤᱫ ᱫᱤᱱ ᱦᱤᱞᱳᱜ ᱵᱟᱫᱽᱫᱷᱚ ᱛᱮ ᱥᱚᱢᱚᱭ ᱦᱩᱭᱩᱜᱼᱟ᱾ ᱟᱨ ᱛᱮ ᱞᱟᱛᱟᱨ ᱥᱮᱫ ᱠᱷᱚᱱ ᱦᱟᱱᱮ ᱦᱟᱱᱛᱮ ᱱᱟᱦᱟᱜ ᱮᱠᱫᱚᱢ ᱱᱚᱰᱮ ᱫᱚ ᱴᱟᱨᱜᱮᱴ ᱢᱮᱱᱟᱜᱼᱟ ᱱᱟᱦᱟᱜ, ᱟᱹᱰᱤ ᱢᱟᱨᱟᱝ ᱱᱚᱰᱮ ᱰᱩᱝᱨᱤ ᱵᱟᱲᱜᱮ ᱢᱮᱱᱟᱜᱼᱟ ᱛᱟᱵᱚᱱ, ᱦᱮᱸ ᱪᱮ? ᱚᱱᱛᱮ ᱠᱚ ᱜᱟᱡᱟᱲ ᱢᱮᱱᱟᱜᱼᱟ ᱦᱟᱱᱛᱮ ᱞᱟᱛᱟᱨ ᱫᱷᱟᱹᱨᱤᱡ᱾ ᱛᱚ ᱜᱚᱴᱟ ᱱᱟᱦᱟᱜ ᱯᱞᱟᱱ ᱢᱮᱱᱟᱜᱼᱟ, ᱜᱚᱴᱟ ᱜᱮ ᱫᱟᱨᱮ ᱜᱮ᱾ ᱱᱚᱰᱮ ᱫᱚ ᱵᱚᱴᱟᱱᱤ ᱤᱫᱤ ᱠᱟᱛᱮ ᱵᱚ ᱯᱟᱲᱦᱟᱣ ᱦᱩᱭ ᱠᱟᱱᱟ ᱪᱮ, ᱵᱚᱴᱟᱱᱤ ᱱᱟᱦᱟᱜ ᱥᱟᱭᱮᱱᱥ ᱚᱱᱟᱨᱥ ᱛᱟᱵᱚ ᱛᱟᱦᱮᱸ ᱠᱟᱱᱟ, ᱦᱮᱸ ᱪᱮ? ᱟᱫᱚ ᱚᱱᱟ ᱞᱮᱠᱟ ᱤᱫᱤ ᱠᱟᱛᱮᱱ, ᱡᱮᱦᱮᱛᱩ ᱵᱚᱴᱟᱱᱤ ᱚᱱᱟᱨᱥ, ᱚᱱᱟ ᱠᱟᱛᱮᱱ ᱫᱟᱨᱮ ᱠᱚ ᱠᱟᱹᱡ ᱠᱮᱭᱟᱨ ᱤᱫᱤ ᱦᱩᱭᱩᱜ ᱠᱟᱱᱟ᱾ ᱛᱟᱨᱯᱚᱨᱮ ᱨᱚᱦᱚᱭ ᱦᱩᱭᱩᱜ ᱜᱮᱭᱟ ᱱᱟᱦᱟᱜ ᱟᱹᱰᱤ ᱞᱮᱠᱟᱱ ᱫᱟᱨᱮ ᱨᱚᱦᱚᱭ, ᱚᱱᱠᱟ ᱯᱞᱟᱱ ᱢᱮᱱᱟᱜᱼᱟ᱾ ᱦᱚᱨᱴᱤᱠᱟᱞᱪᱟᱨ ᱠᱷᱚᱱ ᱟᱹᱜᱩ ᱠᱟᱛᱮᱱ ᱵᱷᱮᱨᱟᱭᱴᱤ ᱫᱟᱨᱮ ᱨᱚᱦᱚᱭ ᱦᱩᱭᱩᱜᱼᱟ᱾ ᱟᱨ ᱱᱤᱛᱚᱜ ᱟᱨᱦᱚᱸ ᱵᱷᱟᱹᱜᱤ ᱥᱤᱱᱟᱨᱤ ᱧᱮᱞᱚᱜ ᱠᱟᱱᱟ ᱛᱟᱵᱚᱱ, ᱪᱟᱸᱫᱚ ᱵᱚᱸᱜᱟᱭ ᱨᱟᱠᱟᱵ ᱧᱚᱜ ᱮᱱᱟ ᱪᱮ᱾ ᱚᱱᱛᱮ ᱧᱮᱞ ᱢᱟ ᱚᱱᱮ ᱚᱱᱠᱟ᱾ ᱛᱚ ᱜᱚᱴᱟᱧ ᱫᱮᱠᱷᱟᱣᱟᱫ ᱵᱚᱱᱟ ᱛᱟᱵᱚᱱ᱾ ᱟᱨ ᱱᱮᱜᱼᱮ ᱱᱤᱝᱠᱟᱹ ᱫᱷᱟᱨᱟ ᱜᱮ ᱫᱟᱨᱮ ᱠᱚ ᱨᱚᱦᱚᱭ ᱦᱚᱸ ᱱᱤᱦᱟᱹᱛᱤ ᱞᱟᱹᱠᱛᱤ ᱠᱟᱱᱟ᱾ ᱫᱟᱨᱮ ᱨᱮᱱᱟᱜ ᱤᱢᱯᱚᱨᱴᱮᱱᱥ ᱪᱮᱫ ᱠᱟᱱᱟ, ᱚᱱᱟ ᱢᱟ ᱥᱟᱱᱟᱢ ᱵᱚᱱ ᱵᱟᱲᱟᱭ ᱜᱮᱭᱟ ᱛᱟᱵᱚᱱ, ᱦᱮᱸ ᱥᱮ? ᱛᱚ ᱚᱱᱟ ᱤᱫᱤ ᱠᱟᱛᱮᱱ ᱨᱚᱦᱚᱭ ᱦᱩᱭᱩᱜ ᱠᱟᱱᱟ, ᱠᱮᱭᱟᱨ ᱤᱫᱤ ᱦᱩᱭᱩᱜ ᱠᱟᱱᱟ᱾ ᱟᱨ ᱱᱚᱜᱼᱚ ᱱᱚᱣᱟ ᱛᱟᱵᱚᱱ ᱡᱟᱦᱟᱸ ᱢᱮᱨᱟᱞ ᱫᱟᱨᱮᱧ ᱫᱮᱠᱷᱟᱣᱮᱫ ᱵᱚᱱᱟ, ᱚᱱᱮ ᱚᱱᱟ ᱠᱚ ᱠᱟᱱᱟ᱾ ᱟᱨ ᱦᱟᱱ ᱦᱟᱱᱛᱮ ᱢᱟ ᱩᱞ ᱫᱟᱨᱮ ᱚᱞᱨᱮᱰᱤ ᱱᱟᱦᱟᱜ ᱤᱧ ᱫᱮᱠᱷᱟᱣ ᱠᱮᱭᱟ, ᱟᱫᱚ ᱱᱚᱛᱮ ᱠᱷᱚᱱ ᱤᱧ ᱫᱮᱠᱷᱟᱣ ᱧᱚᱜ ᱟᱵᱚᱱ ᱠᱟᱱᱟ᱾ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱮᱜᱼᱮ ᱱᱤᱝᱠᱟᱹ ᱜᱮ ᱛᱟᱵᱚᱱ᱾ ᱟᱨ ᱟᱨᱦᱚᱸ ᱵᱚᱱ ᱧᱟᱯᱟᱢᱟ ᱱᱚᱝᱠᱟ ᱜᱮ ᱱᱮᱠᱥᱴ ᱵᱷᱤᱰᱤᱭᱳ ᱨᱮ᱾ ᱱᱚᱝᱠᱟ ᱜᱮ ᱜᱚᱲᱚ ᱥᱟᱯᱳᱨᱴ ᱛᱟᱦᱮᱱ ᱢᱟ ᱛᱟᱵᱚᱱ᱾ ᱟᱨ ᱡᱟᱦᱟᱸᱭ ᱠᱚᱵᱚᱱ ᱱᱟᱣᱟ ᱜᱮᱭᱟ, ᱞᱟᱭᱤᱠ, ᱥᱟᱵᱥᱠᱨᱟᱭᱤᱵ, ᱥᱮᱭᱟᱨ ᱫᱚ ᱟᱞᱚᱵᱚᱱ ᱦᱤᱲᱤᱧ ᱢᱟ᱾ ᱟᱨ ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱱ ᱠᱷᱚᱱ ᱜᱚᱰ ᱡᱚᱦᱟᱨ᱾